ᱥᱤᱯᱷᱟᱞᱤ ᱦᱮᱢᱵᱨᱚᱢᱮ ᱥᱴᱩᱰᱮᱱᱴ ᱮᱱ ᱛᱟᱵᱚᱱᱟ, ᱡᱟᱦᱟᱸ ᱫᱚ ᱧᱮᱞ ᱞᱮᱫ ᱜᱮᱭᱟ ᱯᱮ ᱛᱷᱚᱲᱟ ᱥᱟ ᱵᱷᱤᱰᱤᱭᱳ ᱞᱟᱦᱟᱨᱮ᱾ ᱟᱹᱰᱤ ᱫᱩᱠ ᱨᱮᱱᱟᱜ ᱠᱷᱚᱵᱚᱨ ᱠᱟᱱᱟ, ᱡᱟᱦᱟᱸ ᱫᱚ ᱟᱵᱚᱨᱮᱱ ᱥᱩᱯᱟᱨ ᱥᱴᱟᱨ, ᱥᱩᱯᱟᱨ ᱦᱤᱨᱳᱭᱤᱱ, ᱡᱟᱦᱟᱸ ᱫᱚ ᱟᱵᱚᱨᱮᱱ ᱥᱤᱯᱷᱟᱞᱤ ᱦᱮᱢᱵᱨᱚᱢ ᱫᱚᱭ ᱵᱚᱸᱜᱟ ᱛᱟᱞᱟᱭᱮᱱᱟ ᱱᱤᱭᱟᱹ ᱫᱷᱩᱲᱤ ᱫᱷᱟᱹᱨᱛᱤ ᱠᱷᱚᱱ ᱫᱚ᱾ ᱢᱳᱴᱤᱵᱷᱮᱥᱚᱱ ᱟᱹᱰᱤ ᱫᱚᱨᱫᱽᱱᱟᱠ ᱥᱮᱨᱮᱧ ᱠᱟᱱᱟ, ᱡᱟᱦᱟᱸ ᱫᱚ ᱥᱚᱨᱦᱟᱭ ᱥᱟᱶ ᱥᱟᱶ ᱟᱹᱰᱤ ᱫᱚᱨᱫᱽᱱᱟᱠ ᱮᱢ ᱠᱟᱫᱟ, ᱡᱟᱦᱟᱸ ᱫᱚ ᱦᱚᱯᱚᱱ ᱜᱷᱟᱨᱚᱸᱡᱽ 2 ᱧᱩᱛᱩᱢ ᱢᱮᱱᱟᱜ ᱛᱮ ᱱᱤᱭᱟᱹ ᱨᱮᱱᱟᱜ ᱮᱞᱵᱟᱢ ᱵᱷᱤᱰᱤᱭᱳ ᱥᱮᱨᱮᱧ ᱠᱟᱱᱟ᱾ ᱛᱚ ᱜᱟᱛᱮ ᱠᱚ, ᱱᱤᱭᱟᱹ ᱨᱤᱭᱮᱞ ᱜᱷᱚᱴᱚᱱᱟ ᱫᱚ ᱵᱟᱝ ᱠᱟᱱᱟ, ᱮᱞᱵᱟᱢ ᱵᱷᱤᱰᱤᱭᱳ ᱨᱮ ᱥᱩᱴ ᱦᱩᱭ ᱠᱟᱱᱟ ᱱᱤᱝᱠᱟᱹ ᱫᱚ᱾ ᱳᱠᱮ, ᱛᱚ ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱵᱩᱡᱷᱟᱹᱣ ᱯᱮ ᱧᱟᱢ ᱮᱫᱟ ᱭᱟ ᱯᱷᱤᱨ ᱪᱮᱫ ᱥᱤᱠᱷᱱᱟᱹᱛ ᱯᱮ ᱧᱟᱢ ᱮᱫᱟ? ᱠᱤᱭᱩᱸᱠᱤ ᱱᱤᱭᱟᱹ ᱵᱷᱤᱰᱤᱭᱳ ᱫᱚ ᱚᱱᱮ ᱪᱮᱫ ᱠᱚ ᱢᱮᱱᱟ, ᱥᱴᱩᱰᱮᱱᱴ ᱠᱮ ᱥᱟᱶ ᱠᱚ ᱮᱢ ᱠᱟᱫᱟ᱾ ᱡᱮᱭᱥᱮ ᱠᱤ ᱜᱟᱛᱮ ᱠᱚ, ᱟᱜᱟᱨ ᱟᱯᱮ ᱨᱮᱱ ᱡᱟᱦᱟᱸᱭ ᱵᱚᱭᱦᱟ ᱢᱮᱱᱟᱜ ᱠᱚᱣᱟ ᱟᱨ ᱟᱯᱮ ᱨᱮᱱ ᱟᱢ ᱫᱟᱫᱟ ᱦᱤᱞᱤ ᱛᱟᱠᱚ ᱠᱚ ᱦᱮᱱᱟᱜ ᱠᱚᱣᱟ, ᱛᱚ ᱟᱯᱮ ᱚᱲᱟᱜ ᱠᱷᱚᱱ ᱡᱟᱦᱟᱸᱭ ᱟᱜᱟᱨ ᱟᱢ ᱦᱤᱞᱤ ᱟᱨ ᱟᱢ ᱢᱮᱱᱟᱜ ᱵᱮᱱᱟ ᱭᱟ ᱟᱨ ᱟᱢ ᱫᱟᱫᱟ ᱢᱮᱱᱟᱭᱟ ᱥᱮ ᱵᱟᱝ, ᱟᱜᱟᱨ ᱟᱢ ᱭᱳᱭᱳ ᱨᱮᱱ ᱟᱭᱳ ᱵᱟᱵᱟ ᱦᱚᱸ ᱵᱟᱹᱱᱩᱜ ᱠᱚᱣᱟ, ᱛᱚ ᱩᱱ ᱜᱷᱟᱹᱲᱤᱡ ᱟᱢ ᱜᱮ ᱦᱮᱯᱟᱡᱚᱛ ᱭᱟ ᱦᱮᱯᱟᱡᱚᱛᱮᱫ ᱢᱮᱭᱟᱭ ᱟᱢ ᱦᱤᱞᱤ ᱜᱮ, ᱟᱢ ᱨᱮᱱ ᱜᱚᱜᱚ ᱵᱟᱵᱟ ᱞᱮᱠᱟ ᱠᱤᱱ ᱦᱤᱞᱤ ᱫᱟᱫᱟ ᱠᱤᱱ ᱦᱩᱭᱩᱜ ᱠᱟᱱᱟ ᱥᱮ ᱵᱟᱝ? ᱛᱚ ᱩᱱ ᱜᱷᱟᱹᱲᱤᱡ ᱟᱜᱟᱨ ᱟᱢ ᱨᱮᱱ ᱠᱟᱹᱦᱤ ᱵᱤ ᱦᱤᱞᱤ ᱟᱨ ᱫᱟᱫᱟ ᱠᱤᱱ ᱡᱟᱦᱟᱸᱭ ᱴᱷᱟᱜ ᱠᱤᱱ ᱵᱟᱹᱲᱤᱡ ᱞᱮᱱᱠᱷᱟᱱ, ᱱᱤᱭᱟᱹ ᱫᱷᱩᱲᱤ ᱫᱷᱟᱹᱨᱛᱤ ᱨᱮᱠᱤᱱ ᱢᱤᱞᱟᱹᱣ ᱞᱮᱱᱠᱷᱟᱱ, ᱛᱚ ᱩᱱ ᱜᱷᱟᱹᱲᱤᱡ ᱟᱵᱚᱣᱟᱜ ᱢᱚᱱᱮ ᱨᱮ ᱪᱮᱫ ᱞᱮᱠᱟ ᱟᱹᱭᱠᱟᱹᱜ ᱠᱟᱱᱟ, ᱚᱱᱟ ᱫᱚ ᱡᱟᱦᱟᱸᱭ ᱨᱮᱱ ᱦᱤᱞᱤ ᱫᱟᱫᱟ ᱭᱟ ᱯᱷᱤᱨ ᱡᱟᱦᱟᱸᱭ ᱨᱮᱱ ᱟᱭᱳ ᱵᱟᱵᱟ ᱠᱚ ᱵᱚᱸᱜᱟ ᱛᱟᱞᱟᱣ ᱠᱟᱱᱟ, ᱩᱱ ᱜᱷᱟᱹᱲᱤᱡ ᱜᱮ ᱟᱹᱭᱠᱟᱹᱜ ᱠᱟᱱᱟ ᱥᱮ ᱵᱟᱝ?